ᱡᱚᱦᱟᱨ ᱜᱮ ᱥᱟᱱᱟᱢ ᱫᱤᱥᱚᱢ ᱫᱩᱱᱤᱭᱟᱹ ᱨᱮᱱ ᱧᱮᱧᱮᱞ ᱯᱮᱲᱟ ᱦᱚᱲ ᱠᱚ᱾ ᱟᱨ ᱱᱩᱠᱩ ᱡᱟᱦᱟᱸ ᱯᱟᱱᱛᱮ ᱯᱟᱱᱛᱮ ᱛᱮ ᱥᱴᱩᱰᱮᱱᱴ ᱯᱮ ᱧᱮᱞᱮᱫ ᱠᱚᱣᱟ, ᱱᱩᱠᱩ ᱫᱚ ᱢᱟᱦᱟᱨᱤᱥᱤ ᱢᱤᱦᱤ ᱤᱝᱞᱤᱥ ᱢᱤᱰᱤᱭᱟᱢ ᱥᱠᱩᱞ ᱱᱤᱭᱩ ᱠᱚᱴᱷᱟᱞ ᱨᱮᱱ ᱥᱴᱩᱰᱮᱱᱴ ᱠᱟᱱ ᱛᱟᱞᱮᱭᱟ ᱠᱚ᱾ ᱛᱚᱵᱮ ᱜᱟᱛᱮ ᱠᱚ, ᱟᱹᱰᱤ ᱢᱚᱡᱽ ᱱᱩᱠᱩ ᱛᱤᱦᱤᱧ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩᱣᱟᱜ ᱡᱚᱱᱚᱢ ᱫᱤᱱ ᱫᱤᱥᱟᱹᱭ ᱛᱩᱞᱩᱡ ᱟᱞᱮ ᱥᱟᱱᱟᱢ ᱢᱟᱦᱟᱨᱤᱥᱤ ᱢᱤᱦᱤ ᱵᱤᱫᱽᱭᱟᱞᱚᱭ ᱯᱚᱨᱤᱵᱟᱨ ᱨᱮᱱ ᱴᱤᱪᱟᱨ ᱠᱚ ᱥᱟᱶᱛᱮ ᱟᱨ ᱟᱞᱮ ᱥᱟᱱᱟᱢ ᱠᱚ ᱚᱠᱟ ᱞᱮᱠᱟ ᱩᱱᱤᱭᱟᱜ ᱢᱮᱱ ᱡᱚᱝ ᱛᱟᱦᱮᱸ ᱠᱟᱱ ᱛᱟᱭᱟ, ᱚᱠᱟ ᱞᱮᱠᱟ ᱩᱱᱤᱭᱟᱜ ᱥᱟᱯᱱᱟ ᱛᱟᱦᱮᱸ ᱠᱟᱱ ᱛᱟᱭᱟ, ᱚᱱᱟ ᱥᱟᱠᱟᱨ ᱞᱟᱹᱜᱤᱫ ᱟᱞᱮ ᱞᱮ ᱢᱮᱱ ᱠᱟᱫᱟ᱾ ᱚᱱᱟ ᱤᱭᱟᱹᱛᱮ ᱟᱞᱮ ᱜᱤᱫᱽᱨᱟᱹ ᱠᱚ ᱛᱤᱦᱤᱧ ᱩᱱᱤᱭᱟᱜ ᱡᱚᱱᱚᱢ ᱫᱤᱱ ᱢᱟᱦᱟ ᱨᱮ ᱟᱞᱮ ᱥᱟᱱᱟᱢ ᱠᱚ ᱜᱤᱫᱽᱨᱟᱹ ᱞᱮ ᱥᱮᱬᱟ ᱦᱚᱪᱚᱭᱮᱫ ᱠᱚᱣᱟ᱾ ᱛᱤᱦᱤᱧ ᱱᱩᱭᱤᱧ ᱮᱢᱟᱭ ᱠᱟᱱᱟ, ᱧᱮᱞ ᱫᱟᱲᱮᱭᱟᱭ ᱠᱟᱱᱟ ᱯᱮ᱾ ᱱᱩᱭ ᱵᱟᱱᱫᱚᱨ ᱛᱤᱦᱤᱧ ᱞᱮ ᱦᱮᱡ ᱠᱟᱱᱟ ᱵᱷᱟᱜᱚᱞᱯᱩᱨ ᱨᱮᱱᱟᱜ ᱚᱱᱟ ᱛᱨᱤᱠᱩᱴ ᱯᱟᱦᱟᱲ᱾ ᱜᱟᱛᱮ ᱠᱚ, ᱡᱟᱦᱟᱸ ᱱᱩᱠᱩ ᱥᱴᱩᱰᱮᱱᱴ ᱠᱚ ᱯᱟᱱᱛᱮ ᱯᱟᱱᱛᱮ ᱛᱮ ᱨᱟᱠᱟᱵ ᱪᱟᱞᱟᱜ ᱯᱮ ᱧᱮᱞᱮᱫ ᱠᱚ ᱠᱟᱱᱟ, ᱱᱩᱠᱩ ᱫᱚ ᱛᱨᱤᱠᱩᱴ ᱯᱟᱦᱟᱲ ᱨᱮᱱᱟᱜ ᱥᱤᱲᱦᱤ ᱠᱟᱱᱟ ᱟᱨ ᱚᱱᱟ ᱥᱤᱲᱦᱤ ᱨᱮᱠᱚ ᱨᱟᱠᱟᱵ ᱪᱟᱞᱟᱜ ᱠᱟᱱᱟ᱾ ᱜᱟᱛᱮ ᱠᱚ, ᱟᱨ ᱴᱷᱮᱸᱜᱟ ᱯᱟᱭᱱᱮ ᱥᱟᱵ ᱠᱟᱛᱮ ᱟᱵᱚᱨᱮᱱ ᱯᱨᱤᱱᱥᱤᱯᱟᱞ ᱥᱟᱦᱮᱵᱽ, ᱩᱱᱤ ᱫᱚ ᱱᱚᱣᱟ ᱤᱭᱟᱹᱛᱮ ᱥᱟᱵ ᱠᱟᱫᱟ ᱡᱮ ᱟᱹᱰᱤ ᱟᱭᱢᱟ ᱥᱚᱝᱠᱷᱟ ᱨᱮ ᱱᱚᱣᱟ ᱵᱩᱨᱩ ᱨᱮ ᱥᱮ ᱱᱚᱣᱟ ᱯᱟᱦᱟᱲ ᱨᱮ ᱢᱮᱱᱟᱜ ᱠᱚᱣᱟ ᱵᱟᱱᱫᱚᱨ᱾ ᱚᱱᱟ ᱤᱭᱟᱹᱛᱮ ᱡᱟᱦᱟᱱᱟᱜ ᱥᱮ ᱛᱤ ᱨᱮᱦᱚᱸ, ᱛᱤ ᱦᱚᱸ ᱢᱩᱴᱷᱤ ᱵᱚᱱᱫ ᱠᱟᱛᱮ ᱥᱮ ᱪᱩᱯᱩᱫ ᱠᱟᱛᱮ ᱵᱟᱢ ᱪᱟᱞᱟᱣ ᱫᱟᱲᱮᱭᱟᱜᱼᱟ᱾ ᱪᱮᱫᱟᱜ ᱡᱮ ᱵᱟᱱᱫᱚᱨ ᱠᱚ ᱦᱩᱫᱤᱥᱟ ᱪᱮᱫ ᱪᱚᱭ ᱪᱩᱯᱩᱫ ᱠᱟᱫᱟ, ᱡᱚᱢᱟᱜ ᱯᱟᱥᱮᱡ᱾ ᱚᱱᱟ ᱤᱭᱟᱹᱛᱮ ᱩᱱᱠᱩ ᱫᱚ ᱟᱢ ᱠᱚ ᱨᱟᱵᱚᱲ ᱢᱮᱭᱟ, ᱵᱟᱝᱠᱷᱟᱱ ᱠᱚ ᱚᱨ ᱪᱷᱟᱰᱟᱣ ᱢᱮᱭᱟ᱾ ᱟᱫᱚ ᱜᱟᱛᱮ ᱠᱚ, ᱚᱱᱟ ᱤᱭᱟᱹᱛᱮ ᱟᱹᱰᱤ ᱵᱚᱛᱚᱨ ᱵᱚᱛᱚᱨ ᱛᱮ ᱤᱧ ᱦᱚᱸᱧ ᱠᱮᱢᱨᱟᱭᱮᱫ ᱠᱟᱱᱟ, ᱛᱤ ᱛᱮᱜᱮᱧ ᱥᱟᱵ ᱠᱟᱜ ᱛᱟᱦᱮᱱᱟ ᱯᱷᱳᱱ᱾ ᱪᱮᱫᱟᱜ ᱡᱮ ᱵᱚᱛᱚᱨ ᱛᱟᱦᱮᱸ ᱠᱟᱱᱟ, ᱦᱚᱲ ᱠᱚ ᱞᱟᱹᱭᱮᱫ ᱠᱟᱱ ᱛᱟᱦᱮᱱᱟ ᱡᱮ ᱵᱚᱞᱮ ᱢᱳᱵᱟᱭᱤᱞ ᱦᱚᱸ ᱟᱞᱚᱢ ᱥᱟᱵ ᱵᱟᱲᱟᱭᱟ, ᱵᱟᱝᱠᱷᱟᱱᱮ ᱤᱛᱠᱤᱨ ᱛᱟᱢᱟ᱾ ᱟᱨ ᱥᱟᱹᱨᱤᱜᱮ ᱟᱹᱰᱤ ᱟᱸᱴ ᱵᱟᱱᱫᱚᱨ ᱢᱮᱱᱟᱜ ᱠᱚᱣᱟ, ᱟᱹᱰᱤ ᱵᱷᱟᱨᱤ ᱥᱚᱝᱠᱷᱟ ᱨᱮ᱾ ᱚᱱᱟᱛᱮ ᱡᱟᱦᱟᱸ ᱛᱤ ᱨᱮᱜᱮ ᱯᱮ ᱪᱟᱞᱟᱜᱼᱟ, ᱥᱟᱵᱫᱷᱟᱱ ᱛᱮ ᱪᱟᱞᱟᱜ ᱛᱟᱵᱚᱱ ᱯᱮ᱾ ᱛᱨᱤᱠᱩᱴ ᱯᱟᱦᱟᱲ ᱟᱹᱰᱤ ᱥᱚᱛᱚᱨᱠ ᱛᱮ ᱛᱟᱦᱮᱱ ᱛᱟᱵᱚᱱ ᱯᱮ, ᱪᱮᱫᱟᱜ ᱡᱮ ᱟᱹᱰᱤ ᱵᱷᱟᱨᱤ ᱥᱚᱝᱠᱷᱟ ᱨᱮ ᱤᱭᱟᱹ ᱢᱮᱱᱟᱜ ᱠᱚᱣᱟ ᱵᱟᱱᱫᱚᱨ᱾ ᱜᱟᱛᱮ ᱠᱚ, ᱟᱹᱰᱤ ᱩᱥᱩᱞ ᱵᱩᱨᱩ ᱨᱮ ᱨᱟᱠᱟᱵᱚᱜ ᱞᱟᱹᱜᱤᱫ ᱱᱩᱠᱩ ᱠᱟᱹᱴᱤᱡ ᱠᱟᱹᱴᱤᱡ ᱜᱤᱫᱽᱨᱟᱹ ᱠᱚᱯᱮ ᱧᱮᱞ ᱫᱟᱲᱮᱭᱟᱠᱚᱣᱟ, ᱱᱩᱠᱩᱣᱟᱜ ᱡᱳᱥ ᱟᱨ ᱡᱩᱱᱩᱱ, ᱚᱱᱟ ᱠᱷᱟᱹᱛᱤᱨ ᱛᱮᱜᱮ ᱱᱩᱠᱩ ᱠᱚ ᱨᱟᱠᱟᱵᱚᱜ ᱠᱟᱱᱟ, ᱵᱟᱝᱢᱟ ᱫᱤᱥᱚᱢᱤᱧ ᱧᱮᱞ, ᱫᱩᱱᱤᱭᱟᱹᱧ ᱧᱮᱞ᱾ ᱜᱟᱛᱮ ᱠᱚ, ᱚᱠᱟ ᱜᱟᱹᱲᱤ ᱯᱮ ᱧᱮᱞ ᱫᱟᱲᱮᱭᱟᱠᱚ ᱠᱟᱱᱟ, ᱱᱩᱠᱩ ᱫᱚ ᱛᱨᱤᱠᱩᱴ ᱯᱟᱦᱟᱲ ᱨᱮ ᱟᱹᱰᱤ ᱥᱟᱸᱜᱮ ᱜᱟᱹᱲᱤ ᱢᱮᱱᱟᱜ ᱠᱚᱣᱟ ᱟᱨ ᱟᱹᱰᱤ ᱵᱚᱛᱚᱨ ᱵᱩᱡᱷᱟᱹᱜᱼᱟ, ᱪᱮᱫᱟᱜ ᱡᱮ ᱡᱟᱦᱟᱱᱟᱜ ᱜᱮᱢ ᱥᱟᱵ ᱠᱟᱜ, ᱚᱱᱟ ᱫᱚᱭ ᱠᱩᱢᱵᱽᱲᱩᱭ ᱛᱟᱢᱟ, ᱤᱛᱠᱤᱨ ᱛᱟᱢᱟᱭ᱾ ᱡᱚᱢᱟᱜ ᱠᱚ ᱪᱮᱫ ᱦᱚᱸ ᱵᱟᱢ ᱥᱟᱵ ᱫᱟᱲᱮᱭᱟᱜᱼᱟ, ᱵᱟᱠᱷᱟᱱ ᱟᱢ ᱫᱚ ᱱᱚᱸᱰᱮ ᱫᱚ ᱢᱚᱱᱫᱤᱨ ᱠᱟᱱᱟ, ᱛᱨᱤᱠᱩᱴ ᱯᱟᱦᱟᱲ ᱨᱮᱱᱟᱜ ᱱᱟᱡᱟᱨᱟ ᱱᱚᱜᱼᱚᱭ ᱱᱚᱝᱠᱟ᱾ ᱟᱨ ᱱᱚᱸᱰᱮ ᱵᱟᱱᱫᱚᱨ ᱢᱤᱫᱴᱮᱱ ᱢᱮᱱᱟᱜ ᱞᱤᱧᱟ, ᱱᱩᱭ ᱛᱟᱹᱞᱤᱧ, ᱟᱨ ᱠᱟᱯᱷᱤ ᱢᱚᱡᱽ ᱢᱮᱱᱟᱭᱟ᱾ ᱟᱨ ᱞᱤᱧ ᱜᱟᱛᱮᱜ ᱠᱟᱱᱟ᱾ ᱧᱮᱞ ᱫᱟᱲᱮᱭᱟᱯᱮ᱾ ᱵᱚᱛᱚᱨᱚᱜ ᱠᱟᱹᱱᱟᱹᱧ ᱵᱚᱭᱦᱟ, ᱥᱟᱵ ᱠᱤᱫᱤᱧᱟ ᱟᱹᱰᱤ ᱨᱟᱸᱜᱟᱣ, ᱟᱫᱚ ᱚᱱᱟ ᱤᱭᱟᱹᱛᱮ ᱧᱮᱞ ᱨᱟᱸᱜᱟᱜ ᱠᱟᱱᱟᱭ ᱡᱩᱫᱤᱧ ᱥᱟᱵ ᱤᱫᱤ ᱠᱟᱱ ᱠᱷᱟᱡ᱾ Photo, photo. ᱟᱹᱰᱤ ᱪᱚᱴ ᱢᱮᱱᱟᱜᱼᱟ ᱟᱨᱦᱚᱸ᱾ महर्षि मेही इंग्लिश मीडियम स्कूल कठाली पाकुड़ के हम लोग सब स्कूल परिवार हैं, हमारे छात्राएं हैं, स्टूडेंट्स हैं, टीचर्स हैं। अभी आज हम लोग चाचा पंडित जवाहरलाल नेहरू के जन्मदिन के अवसर पर, साथ ही साथ बाल दिवस के शुभ अवसर पर हम लोग अपने विद्यार्थी को लेके हम लोग त्रिकूट पहाड़ लेके आए हैं देखने के लिए। साथ ही साथ हम लोग जाएंगे तपोवन, तपोवन से, तपोवन का भी आप लोगों को वीडियो दिखाएंगे। इसके बाद फिर जाएंगे हम लोग देवघर के नंदन पहाड़। Hello sir. हाँ। आप लोग वीडियो में बनिएगा, सब प्लेस आपको दिखा देंगे। और बहुत सारे स्टूडेंट्स बाकी है। ᱜᱟᱛᱮ ᱠᱚ, ᱤᱧ ᱫᱚᱧ ᱪᱟᱞᱟᱣ ᱦᱮᱡ ᱮᱱᱟ ᱟᱨ ᱱᱩᱠᱩ ᱥᱴᱩᱰᱮᱱᱴ ᱠᱚ ᱪᱟᱞᱟᱜ ᱠᱟᱱᱟ ᱱᱤᱛᱚᱜ, ᱟᱨ ᱱᱩᱠᱩ ᱯᱚᱨᱮ ᱠᱚ ᱧᱮᱞ ᱤᱫᱤᱭᱟ᱾ चलो, हाय कीजिए सर। दोस्तों, आप लोग देख पा रहे होंगे, बच्चों का ग्रुप फोटो लेने वाले हैं, इसलिए सभी टीचर बच्चे को सही पोजीशन में खड़ा करवा रहे हैं। ᱚᱠᱟ ᱥᱴᱩᱰᱮᱱᱴ ᱯᱮ ᱧᱮᱞ ᱠᱚ ᱜᱟᱛᱮ, ᱱᱩᱠᱩ ᱫᱚ ᱢᱚᱦᱟᱨᱤᱥᱤ ᱢᱤᱦᱤ ᱤᱝᱞᱤᱥ ᱢᱤᱰᱤᱭᱟᱢ ᱥᱠᱩᱞ ᱱᱤᱭᱩ ᱠᱚᱴᱷᱟᱞ ᱨᱮᱱ ᱠᱟᱱᱟ ᱠᱚ, ᱟᱨ ᱟᱞᱮ ᱥᱟᱶ ᱛᱮᱞᱮ ᱦᱮᱡ ᱠᱟᱱᱟ ᱥᱚᱸᱜᱮ ᱛᱮ᱾ ᱟᱨ ᱛᱤᱦᱤᱧ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩᱣᱟᱜ ᱡᱚᱱᱢᱫᱤᱱ ᱥᱩᱵᱷ ᱚᱵᱥᱚᱨ ᱨᱮ ᱟᱞᱮ ᱱᱩᱠᱩ ᱠᱚᱞᱮ ᱟᱹᱜᱩ ᱟᱠᱟᱫ ᱠᱚᱣᱟ᱾ ᱟᱨ ᱩᱱᱤ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩᱭ ᱛᱟᱦᱮᱸ ᱠᱟᱱᱟ, ᱟᱨ ᱩᱱᱤᱭᱟᱜ ᱛᱤᱦᱤᱧ ᱡᱚᱱᱢᱫᱤᱱ ᱛᱟᱦᱮᱸ ᱠᱟᱱ ᱛᱟᱭᱟ᱾ ᱟᱨ ᱩᱱᱤ ᱜᱤᱫᱽᱨᱟᱹ ᱥᱟᱶ ᱟᱹᱰᱤ ᱫᱩᱞᱟᱹᱲ ᱮᱫ ᱠᱚ ᱛᱟᱦᱮᱱᱟ ᱜᱤᱫᱽᱨᱟᱹ ᱠᱚ᱾ ᱩᱱᱤᱭᱟᱜ ᱡᱚᱱᱚᱢ ᱫᱤᱱ ᱫᱤᱥᱟᱹᱭ ᱛᱩᱞᱩᱡ ᱟᱞᱮ ᱦᱚᱸ ᱱᱩᱠᱩ ᱜᱤᱫᱽᱨᱟᱹ ᱠᱚᱞᱮ ᱟᱹᱜᱩ ᱟᱠᱟᱫ ᱠᱚᱣᱟ᱾ ᱜᱟᱛᱮ ᱠᱚ, ᱱᱩᱠᱩ ᱜᱟᱹᱲᱤ ᱵᱮᱴᱷᱮᱸᱜᱟ ᱛᱮ ᱡᱟᱹᱛ ᱨᱮ ᱵᱟᱠᱚ ᱵᱚᱛᱚᱨᱚᱜᱼᱟ᱾ ᱟᱢ ᱩᱱᱠᱩ ᱵᱚᱛᱚᱨ ᱠᱚᱢᱮ, ᱟᱢ ᱫᱚ ᱛᱤᱥ ᱦᱚᱸ ᱵᱟᱠᱚ ᱵᱚᱛᱚᱨᱟᱢᱟ ᱱᱩᱠᱩ ᱫᱚ ᱵᱮᱴᱷᱮᱸᱜᱟ ᱛᱮᱫᱚ᱾ ᱚᱱᱟᱛᱮ ᱡᱟᱦᱟᱸ ᱛᱤᱨᱮᱜᱮ ᱯᱮ ᱪᱟᱞᱟᱜᱼᱟ ᱛᱨᱤᱠᱩᱴ ᱯᱟᱦᱟᱲ ᱛᱮ, ᱟᱯᱮ ᱫᱚ ᱢᱤᱫᱴᱮᱡ ᱯᱟᱭᱲᱟ ᱥᱟᱵ ᱛᱚᱨᱟᱭ ᱯᱮ, ᱛᱚᱵᱮ ᱟᱹᱱᱤᱡ ᱜᱮ ᱟᱯᱮ ᱜᱟᱛᱮ ᱠᱚ, ᱥᱴᱩᱰᱮᱱᱴ ᱯᱮ ᱧᱮᱞ ᱫᱟᱲᱮᱭᱟᱠᱚ ᱠᱟᱱᱟ ᱯᱟᱥᱮᱡ ᱠᱟᱯᱷᱤ ᱠᱚ ᱞᱟᱸᱜᱟᱭᱮᱱ ᱛᱟᱞᱮᱭᱟ᱾ ᱟᱨ ᱱᱤᱛᱚᱜ ᱫᱚ ᱛᱨᱤᱠᱩᱴ ᱯᱟᱦᱟᱲ ᱪᱮᱛᱟᱱ ᱞᱮ ᱫᱮᱡ ᱞᱮᱱᱟ ᱟᱨ ᱱᱤᱛᱚᱜ ᱫᱚᱞᱮ ᱯᱷᱮᱰᱚᱜ ᱠᱟᱱᱟ᱾ ᱟᱨ ᱜᱤᱫᱽᱨᱟᱹ ᱠᱚᱯᱮ ᱧᱮᱞ ᱫᱟᱲᱮᱭᱟᱠᱚ ᱠᱟᱱ ᱛᱟᱞᱮᱭᱟ, ᱟᱹᱰᱤ ᱞᱟᱛᱟᱨ ᱠᱚ ᱪᱟᱞᱟᱣ ᱮᱱᱟ ᱟᱫᱷᱟ ᱫᱚ, ᱟᱨ ᱟᱞᱮ ᱢᱮᱱᱟᱜ ᱞᱮᱭᱟ ᱛᱟᱭᱚᱢ ᱥᱮᱫ ᱨᱮ᱾ ᱩᱱᱠᱩ ᱴᱤᱪᱟᱨ ᱠᱚ ᱢᱮᱱᱟᱜ ᱠᱚᱣᱟ ᱟᱨ ᱵᱟᱫ ᱵᱟᱹᱠᱤ ᱛᱟᱭᱚᱢ ᱨᱮ ᱴᱤᱪᱟᱨ ᱢᱮᱱᱟᱜ ᱠᱚᱣᱟ᱾ ᱱᱚᱰᱮ ᱯᱮ ᱧᱮᱞ ᱫᱟᱲᱮᱭᱟᱜ ᱠᱟᱱᱟ, "Do not enter with shoes." ᱱᱚᱰᱮ ᱫᱚ ᱱᱚᱰᱮ ᱜᱟᱛᱮ ᱠᱚ, ᱱᱤᱛᱚᱜ ᱫᱚᱞᱮ ᱯᱷᱮᱰ ᱮᱱᱟ᱾ ᱟᱨ ᱯᱷᱮᱰᱚᱜ ᱚᱠᱛᱮ ᱨᱮ ᱱᱚᱜᱼᱚᱭ ᱱᱚᱝᱠᱟ ᱫᱚᱠᱟᱱ ᱠᱚᱠᱚ ᱞᱟᱜᱟᱣ ᱵᱟᱲᱟ ᱠᱟᱫᱟ᱾ ᱪᱚᱞᱚ, ᱪᱚᱞᱚ, ᱪᱚᱞᱚ᱾ ᱦᱮᱸ, ᱪᱚᱞᱚ᱾ ᱦᱮᱸ᱾ ᱜᱟᱛᱮ ᱠᱚᱯᱮ ᱧᱮᱞ ᱫᱟᱲᱮᱭᱟᱭ ᱠᱟᱱᱟ, ᱱᱩᱭ ᱟᱞᱮᱨᱮᱱ ᱯᱨᱤᱱᱥᱤᱯᱟᱞ ᱥᱟᱦᱮᱵᱽ, ᱟᱨ ᱮᱢᱟ ᱠᱚ ᱠᱟᱱᱟᱭ, ᱮᱢᱟᱜ ᱠᱚᱣᱟᱭ᱾ कुछ बोलिएगा सर? कुछ बोलिएगा? हाँ। और देखो, ये सब बहुत प्यारा है। ये राम का दूत है। पहला दूत काला जैसा है, सेकंड दूत ये लोग है। हाँ, आप देखो कैसे चना खिलाया जाता है। और देखो, ये दीदी जी भी अभी खिलाएंगे। हाँ, देखो, कुछ नहीं करेंगे ये लोग, बहुत अच्छा ही है ये लोग। देखिए, कितना गौर पर आया है, कितना प्यारा है। हम लोग का आदमी का आस ही है। देखो, बहुत अच्छा है। आप देखिए, आप देख सकते हैं। ᱱᱚᱜᱼᱚᱭ ᱱᱚᱝᱠᱟ ᱟᱭᱢᱟ, ᱱᱚᱜᱼᱚᱭ ᱱᱚᱝᱠᱟ ᱜᱮ ᱪᱟᱞᱟᱜ ᱦᱤᱡᱩᱜ ᱦᱚᱲ ᱟᱨ ᱠᱩᱥᱤᱛᱮ ᱱᱩᱠᱩ ᱠᱚ ᱮᱢᱟ ᱠᱚ ᱠᱟᱱᱟ᱾ ᱟᱨ हम 10 रुपया का लिए थे। ᱦᱮᱸ᱾ ᱟᱨ ᱵᱟᱱᱟ ᱦᱚᱲ ᱛᱮᱞᱤᱧ ᱡᱚᱢ ᱦᱚᱪᱚ ᱠᱮᱫ ᱠᱚᱣᱟ᱾ ᱱᱩᱠᱩ ᱟᱹᱰᱤ ᱟᱭᱢᱟ ᱢᱮᱱᱟᱜ ᱠᱚᱣᱟ, ᱢᱮᱱᱠᱷᱟᱱ ᱩᱱᱤᱭᱟᱜ ᱫᱚ ᱵᱟᱠᱚ ᱡᱤᱛᱠᱟᱹᱨᱮᱫ ᱛᱟᱭᱟ᱾ ᱟᱨ ᱮᱢᱟ ᱠᱚ ᱠᱟᱱᱟᱭ ᱯᱚᱭᱥᱟ᱾ ᱮᱢᱟᱣᱟᱭ ᱠᱟᱱᱟᱭ ᱯᱚᱭᱥᱟ, ᱧᱮᱞ ᱫᱟᱲᱮᱭᱟᱭ ᱠᱟᱱᱟ ᱯᱮ᱾ ᱱᱤᱛᱚᱜ ᱫᱚ ᱯᱷᱮᱰ ᱱᱟᱞᱮ ᱛᱨᱤᱠᱩᱴ ᱯᱟᱦᱟᱲ ᱠᱷᱚᱱ, ᱧᱮᱞ ᱢᱚᱠᱚᱧ ᱱᱟᱞᱮ᱾ ᱟᱨ ᱱᱚᱣᱟ ᱫᱚ ᱯᱷᱮᱰᱚᱜ ᱚᱠᱛᱮ ᱨᱮᱱᱟᱜ ᱠᱟᱱᱟ᱾ ᱱᱚᱰᱮ ᱯᱩᱠᱷᱨᱤ, ᱡᱟᱦᱟᱸᱭ ᱠᱚᱯᱮ ᱦᱮᱡ ᱵᱟᱲᱟ ᱟᱠᱟᱱ ᱠᱷᱟᱡ, ᱟᱨ ᱡᱟᱦᱟᱸᱭ ᱠᱚ ᱵᱟᱯᱮ ᱦᱮᱡ ᱟᱠᱟᱱᱟ, ᱦᱤᱡᱩᱜ ᱞᱟᱹᱜᱤᱫ ᱯᱨᱚᱭᱟᱥ ᱛᱟᱵᱚᱱ ᱯᱮ᱾ ᱟᱹᱰᱤ ᱢᱚᱡᱽ ᱜᱮᱭᱟ, ᱟᱹᱰᱤ ᱡᱟᱠᱟᱥ ᱜᱮᱭᱟ᱾ ᱟᱨ ᱵᱟᱞᱮ ᱧᱮᱞ ᱵᱷᱟᱜᱟᱣ ᱞᱮᱱᱟ, ᱢᱮᱱᱠᱷᱟᱱ ᱟᱨᱦᱚᱸ ᱮᱴᱟᱜ ᱡᱟᱭᱜᱟ ᱪᱟᱞᱟᱜ ᱨᱮᱱᱟᱜ ᱢᱮᱱᱟᱜ ᱛᱟᱞᱮᱭᱟ, ᱚᱱᱟ ᱤᱭᱟᱹᱛᱮ ᱴᱟᱭᱤᱢ ᱞᱮ ᱵᱟᱪᱟᱣ ᱛᱟᱞᱮᱭᱟ ᱠᱚ᱾ ᱟᱨ ᱟᱞᱮ ᱛᱟᱭᱚᱢ ᱨᱮ ᱢᱮᱱᱟᱜ ᱞᱮᱭᱟ, ᱵᱟᱱᱫᱟᱨ ᱠᱚᱞᱮ ᱮᱢ ᱵᱟᱲᱟ ᱟᱠᱟᱱᱟ ᱡᱚᱢᱟᱜ᱾ नाम बताओ अपना। मुकेश सोरेन। यहाँ आकर के कैसे लगता है? अच्छा। बहुत अच्छा। हाँ। अच्छा, ठीक है। ᱱᱤᱛᱚᱜ ᱫᱚ ᱯᱷᱮᱰ ᱠᱟᱛᱮ ᱱᱚᱰᱮ ᱞᱮ ᱯᱷᱳᱴᱳ ᱵᱟᱲᱟᱭᱮᱱᱟ ᱟᱨ ᱱᱚᱰᱮ ᱫᱮᱡ ᱠᱟᱛᱮ ᱟᱹᱰᱤ ᱱᱟᱯᱟᱭ ᱟᱨ ᱟᱹᱰᱤ ᱢᱚᱡᱽ ᱞᱮ ᱟᱹᱭᱠᱟᱹᱣ ᱠᱮᱫᱟ, ᱟᱹᱰᱤ ᱠᱷᱩᱥᱤ᱾ ᱟᱨ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ ᱯᱚᱱᱰᱤᱛ ᱡᱚᱣᱟᱦᱚᱨᱞᱟᱞ ᱱᱮᱦᱨᱩᱣᱟᱜ ᱡᱟᱱᱟᱢ ᱫᱤᱱ ᱠᱮ ᱥᱩᱵᱷ ᱚᱵᱥᱚᱨ ᱯᱚᱨ ᱛᱮᱦᱮᱧ ᱟᱞᱮ ᱜᱤᱫᱽᱨᱟᱹ ᱠᱚ ᱠᱷᱩᱥᱤ ᱦᱚᱪᱚ ᱠᱚ ᱞᱟᱹᱜᱤᱫ ᱟᱨ ᱩᱱᱤ ᱪᱮᱫ ᱞᱮᱠᱟᱭ ᱫᱩᱞᱟᱹᱲᱮᱫ ᱠᱚ ᱛᱟᱦᱮᱱᱟ ᱜᱤᱫᱽᱨᱟᱹ, ᱚᱱᱠᱟ ᱜᱮ ᱟᱞᱮ ᱦᱚᱸ ᱟᱞᱮ ᱞᱮ ᱫᱩᱞᱟᱹᱲᱮᱫ ᱠᱚᱣᱟ᱾ ᱟᱨ ᱞᱟᱦᱟ ᱥᱮᱫ ᱛᱟᱲᱟᱢ ᱞᱟᱦᱟᱭ ᱞᱟᱹᱜᱤᱫ ᱥᱮ ᱢᱚᱡᱽ ᱛᱮ ᱦᱟᱨᱟ ᱵᱩᱨᱩᱜ ᱞᱟᱹᱜᱤᱫ ᱫᱷᱚᱨᱚᱢ ᱡᱤᱭᱚᱱ ᱨᱮ ᱥᱮ ᱥᱟᱱᱟᱢᱟᱜ ᱛᱮ ᱞᱟᱦᱟᱜ ᱞᱟᱹᱜᱤᱫ ᱟᱞᱮ ᱞᱮ ᱠᱩᱨᱩᱢᱩᱴᱩ ᱠᱟᱫᱟ᱾ ᱟᱨ ᱟᱵᱚᱨᱮᱱ ᱱᱩᱭ ᱯᱨᱤᱱᱥᱤᱯᱟᱞ ᱢᱮᱱᱟᱭᱟ ᱥᱟᱶᱛᱮ᱾ हाँ, आज हम लोग का भारत का प्रधानमंत्री जवाहरलाल नेहरू जन्मदिन में हम लोग सब बच्चा वो जैसे प्यार करते थे, वैसे हम लोग प्यार कर रहे हैं और फोटो खींच रहे हैं। क्यों? और ये हम लोगों का साथी सब और बहुत बच्चा आगे चल गया और फिर बाकी देखना है, जा रहे हैं। सब जगह आप लोगों को दिखाने के लिए प्रयास करूँगा। और आप लोग देख सकते हैं, चढ़ कर के हम लोग नीचे उतर गए और उतर करके जैसे नीचे से हम लोग देखते हैं तो कैसे लगता है, बहुत सुंदर, बहुत। आप लोग अगर टाइम मिलेगा तो आप लोग भी ज़रूर आने के लिए।